ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱨ ᱤᱧ ᱫᱚᱧ ᱱᱟᱯᱟᱭ ᱜᱮᱭᱟ᱾ ᱟᱨ ᱤᱧ ᱛᱮᱦᱮᱧ ᱵᱞᱚᱜᱟᱨ ᱵᱟᱹᱵᱩ ᱴᱩᱰᱩ ᱴᱷᱮᱡ ᱯᱮᱲᱟᱜ ᱦᱮᱡ ᱦᱩᱭ ᱠᱟᱱᱟ᱾ ᱟᱨ ᱵᱞᱚᱜᱟᱨ ᱵᱟᱹᱵᱩ ᱴᱩᱰᱩ ᱦᱚᱸᱜᱼᱚᱭ ᱪᱮᱫ ᱠᱚᱭ ᱡᱚᱢ ᱮᱫᱟ, ᱟᱨ ᱱᱚᱣᱟ ᱠᱚ ᱦᱟᱸᱜ ᱤᱧ ᱛᱮᱦᱮᱧ ᱮ ᱥᱩᱨ ᱠᱟᱫᱤᱧᱟ, ᱚᱠᱟ ᱫᱚ ᱟᱡ ᱮ ᱡᱚᱢ ᱧᱩᱭᱮᱫ ᱠᱟᱱ᱾ ᱱᱚᱣᱟ ᱫᱚ ᱯᱟᱯᱤᱛᱟ ᱵᱤᱞᱤ ᱠᱟᱱᱟ, ᱟᱨ ᱱᱚᱜᱼᱚᱭ ᱟᱹᱰᱤ ᱯᱟᱠᱟ ᱠᱚ ᱪᱟᱹᱠᱤ ᱠᱟᱫᱟ ᱟᱨ ᱠᱚ ᱥᱩᱨ ᱠᱟᱫᱤᱧᱟ᱾ ᱟᱨ ᱦᱚᱸᱜᱼᱚᱭ ᱱᱚᱣᱟ ᱥᱟᱝ ᱛᱤᱠᱤ, ᱟᱨ ᱱᱚᱣᱟ ᱨᱮ ᱫᱟᱜ ᱢᱮᱱᱟᱜᱼᱟ ᱞᱚᱴᱟ ᱨᱮ, ᱟᱨ ᱱᱚᱣᱟ ᱨᱮ ᱪᱟ ᱢᱮᱱᱟᱜᱼᱟ᱾ ᱟᱨ ᱱᱚᱜᱼᱚᱭ ᱟᱨᱦᱚᱸ ᱟᱹᱣᱨᱤ ᱵᱤᱞᱤᱜᱼᱟ, ᱱᱚᱜᱼᱚᱭ ᱱᱚᱰᱮ ᱠᱚ ᱫᱚᱦᱚ ᱠᱟᱫᱟ᱾ ᱟᱨ ᱦᱚᱸᱜᱼᱚᱭ ᱱᱚᱝᱠᱟ ᱛᱮᱦᱮᱧ ᱚᱠᱟ ᱡᱚᱢ ᱧᱩ ᱨᱮᱭᱟᱜ ᱤᱧ ᱵᱟᱠᱷᱨᱟ ᱜᱮ ᱱᱚᱣᱟ ᱫᱚᱭ ᱥᱩᱨ ᱠᱟᱫᱟ, ᱤᱧ ᱜᱮ ᱵᱚᱞᱮ ᱡᱤᱢᱟᱹᱣ ᱠᱟᱫᱤᱧᱟ᱾ ᱟᱨ ᱱᱚᱣᱟ ᱠᱚ ᱟᱡ ᱦᱚᱸᱭ ᱱᱚᱣᱟ ᱠᱚᱭ ᱡᱚᱢ ᱫᱟ᱾ ᱟᱫᱚ ᱱᱤᱛᱚᱜ ᱱᱚᱣᱟ ᱤᱧ ᱡᱚᱢ ᱞᱟᱹᱜᱤᱫ᱾ ᱟᱨ ᱦᱚᱸᱜᱼᱚᱭ ᱱᱚᱝᱠᱟ ᱱᱚᱛᱮ ᱛᱷᱚᱲᱟ ᱚᱲᱟᱜ ᱫᱩᱣᱟᱹᱨ ᱧᱮᱞ ᱦᱚᱪᱚᱭ ᱢᱮ᱾ ᱱᱤᱛᱚᱜ ᱱᱚᱣᱟ ᱚᱠᱟ ᱤᱭᱟᱹᱧ ᱧᱮᱞ ᱦᱚᱪᱚ ᱠᱮᱫ ᱯᱮᱭᱟ, ᱠᱟᱭᱨᱟ, ᱱᱚᱣᱟ ᱠᱟᱭᱨᱟ ᱟᱹᱣᱨᱤ ᱵᱤᱞᱤᱜᱼᱟ᱾ ᱟᱨ ᱱᱚᱣᱟ ᱫᱚ ᱱᱚᱣᱟ ᱦᱚᱞᱟ ᱫᱟᱨᱮ ᱵᱷᱤᱸᱫᱟᱹᱲ ᱮᱱᱟ ᱟᱨ ᱱᱚᱝᱠᱟ ᱞᱮᱠᱟ ᱜᱮᱫ ᱟᱹᱜᱩ ᱦᱩᱭᱱᱟ᱾ ᱟᱨᱦᱚᱸ ᱱᱟᱛᱮ ᱨᱮ ᱫᱟᱨᱮ ᱢᱮᱱᱟᱜᱼᱟ ᱟᱹᱰᱤ ᱟᱭᱢᱟ ᱜᱮ᱾ ᱟᱫᱚ ᱱᱚᱣᱟ ᱠᱚ ᱪᱟᱥᱵᱟᱥ ᱮ ᱞᱟᱜᱟᱣ ᱠᱟᱫᱟ, ᱠᱟᱭᱨᱟ ᱠᱚ ᱥᱮ ᱱᱚᱣᱟ ᱯᱟᱯᱤᱛᱟ ᱠᱚ, ᱱᱚᱣᱟ ᱥᱟᱝ ᱠᱚ, ᱮᱢᱟᱱ ᱛᱮᱭᱟᱜ᱾ ᱱᱤᱛᱚᱜ ᱱᱚᱣᱟ ᱠᱚ ᱡᱚᱢ ᱠᱟᱛᱮ ᱪᱮᱫ ᱞᱮᱠᱟ ᱡᱤᱣᱮᱫᱚᱜ ᱦᱩᱭᱩᱜᱼᱟ, ᱱᱚᱣᱟ ᱠᱚ ᱱᱩᱭᱟᱜ ᱯᱚᱱᱛᱷᱟ᱾ ᱟᱫᱚ ᱦᱚᱸᱜᱼᱚᱭ ᱱᱚᱝᱠᱟ ᱛᱮᱦᱮᱧᱟᱜ ᱤᱧ ᱞᱟᱹᱭ ᱟᱯᱮ ᱠᱟᱱᱟ᱾ ᱢᱟ ᱥᱟᱱᱟᱢ ᱠᱚ ᱡᱚᱦᱟᱨ᱾ ᱟᱫᱚ ᱛᱷᱚᱲᱟ ᱜᱟᱱᱤᱧ ᱡᱚᱢ ᱠᱟᱛᱮᱧ ᱩᱫᱩᱜ ᱟᱯᱮ ᱠᱟᱱᱟ᱾ ᱟᱫᱚ ᱦᱚᱸᱜᱼᱚᱭ ᱡᱚᱢ ᱠᱟᱜ ᱨᱮᱜᱮ᱾ ᱟᱹᱰᱤ ᱦᱮᱲᱮᱢ ᱟᱹᱭᱠᱟᱹᱜ ᱠᱟᱱᱟ, ᱟᱹᱰᱤ ᱢᱚᱡᱽ᱾